ᱟᱹᱠᱤᱞ ᱜᱮᱭᱟᱱ ᱠᱚᱢᱚᱜ ᱚᱞᱚᱜ ᱯᱟᱲᱦᱟᱣ ᱵᱟᱝᱛᱮ, ᱟᱹᱠᱤᱞ ᱜᱮᱭᱟᱱ ᱠᱚᱢᱚᱜ ᱚᱞᱚᱜ ᱯᱟᱲᱦᱟᱣ ᱵᱟᱝᱛᱮ, ᱯᱚᱛᱚᱵ ᱯᱩᱛᱷᱤ ᱢᱟ ᱵᱟᱵᱚ ᱯᱟᱲᱦᱟᱣ, ᱯᱟᱲᱦᱟᱣ ᱟᱵᱚᱱ ᱢᱩᱴᱷᱟᱹᱱ ᱯᱚᱛᱚᱵ᱾ ᱡᱚᱦᱟᱨ, ᱤᱧ ᱜᱮ ᱦᱟᱡᱟᱢ ᱵᱟᱥᱠᱮ᱾ ᱛᱮᱦᱮᱧ ᱟᱨᱦᱚᱸ ᱥᱟᱹᱜᱟᱹᱭ ᱯᱮᱲᱟ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱢᱟᱲᱟᱝᱟᱜ ᱧᱮᱞᱮᱞ ᱨᱮᱵᱚᱱ ᱧᱮᱞ ᱞᱮᱜᱼᱟ ᱛᱤᱱᱟᱹᱝ ᱜᱟᱱ ᱞᱟᱹᱠᱛᱤᱭᱟᱱ ᱠᱟᱛᱷᱟ ᱟᱨ ᱚᱱᱟ ᱠᱚᱨᱮᱱᱟᱜ ᱢᱮᱱᱮᱛ ᱠᱚ᱾ ᱛᱮᱦᱮᱧ ᱟᱨᱦᱚᱸ ᱚᱱᱠᱟᱱᱟᱜ ᱜᱮ ᱛᱤᱱᱟᱹᱝ ᱜᱟᱱ ᱠᱟᱛᱷᱟ ᱵᱚᱱ ᱵᱟᱰᱟᱭᱟ ᱟᱨ ᱵᱚᱱ ᱪᱮᱫᱟ᱾ ᱢᱟ ᱛᱚᱵᱮ ᱠᱷᱟᱱ ᱛᱮᱦᱮᱧᱟᱜ ᱧᱮᱞᱮᱞ ᱨᱮ ᱢᱩᱪᱟᱹᱫ ᱫᱷᱟᱹᱨᱤᱡ ᱡᱚᱲᱟᱣ ᱵᱚᱱ ᱛᱟᱦᱮᱱ ᱢᱟ᱾ ᱠᱟᱹᱛᱷᱱᱤ᱾ ᱠᱟᱛᱷᱟ ᱠᱚ ᱨᱮᱭᱟᱜ ᱥᱟᱢᱴᱟᱣ ᱛᱮᱫ ᱫᱚ ᱠᱟᱹᱛᱷᱱᱤ᱾ ᱡᱮᱢᱚᱱ, ᱵᱩᱰᱷᱤ ᱜᱟᱹᱭ ᱵᱩᱰᱷᱤ ᱫᱷᱟᱹᱵᱤᱡ ᱰᱷᱚᱰᱟ ᱨᱮ ᱦᱚᱲᱮᱫ ᱟᱠᱟᱱᱟ᱾ ᱠᱟᱹᱦᱩ ᱟᱨ ᱛᱩᱭᱩ ᱫᱚᱠᱚ ᱠᱷᱟᱞ ᱡᱚᱝ ᱠᱟᱱᱟ᱾ ᱟᱵᱚ ᱟᱹᱛᱩ ᱨᱤᱱ ᱥᱮᱛᱟ ᱫᱚᱠᱚ ᱵᱷᱩ-ᱵᱷᱩᱜ ᱠᱟᱱᱟ᱾ ᱫᱮᱞᱟ ᱵᱚ ᱪᱟᱞᱟᱜᱼᱟ ᱟᱨ ᱵᱩᱰᱷᱤ ᱜᱟᱹᱭ ᱫᱚᱵᱚ ᱚᱨ ᱛᱩᱫ ᱠᱟᱭᱟ᱾ ᱰᱷᱚᱰᱟ ᱨᱮ ᱧᱩᱨ ᱟᱠᱟᱱ ᱡᱤᱣᱤ ᱥᱚᱦᱚᱫ ᱫᱚ ᱢᱟᱨᱟᱝ ᱫᱷᱚᱨᱚᱢ ᱠᱟᱱᱟ᱾ ᱱᱚᱝᱠᱟᱱᱟᱜ ᱠᱟᱛᱷᱟ ᱠᱚ ᱥᱟᱢᱴᱟᱣ ᱛᱮᱫ ᱜᱮ ᱠᱟᱹᱛᱷᱱᱤ ᱫᱚ᱾ ᱚᱱᱠᱟ ᱜᱮ ᱟᱨᱦᱚᱸ ᱜᱟᱹᱛᱷᱱᱤ᱾ ᱜᱟᱹᱛᱷᱱᱤ ᱫᱚ ᱜᱟᱛᱷᱟ ᱠᱚ ᱨᱮᱭᱟᱜ ᱥᱟᱢᱴᱟᱣ ᱛᱮᱫ ᱜᱮ ᱜᱟᱹᱛᱷᱱᱤ᱾ ᱡᱮᱞᱮᱠ, ᱡᱟᱹᱛᱤ ᱫᱚ ᱢᱩᱛᱩᱞ ᱠᱷᱩᱱᱴᱤ, ᱟᱵᱚ ᱫᱚ ᱡᱟᱸᱜᱮ ᱡᱷᱟᱹᱱᱴᱤ, ᱥᱩᱯᱩᱛᱩᱜ ᱯᱮ, ᱥᱟᱯᱲᱟᱜ ᱯᱮ, ᱡᱟᱹᱛᱤ ᱱᱚᱣᱟᱨ᱾ ᱜᱩᱨᱩ ᱜᱚᱢᱠᱮ ᱫᱟᱭᱟᱭᱮᱱ, ᱟᱵᱚ ᱚᱣᱟᱨᱮ ᱚᱰᱚᱠᱮᱱ, ᱜᱚᱴᱟ ᱯᱟᱲᱟ ᱚᱞᱪᱤᱠᱤ ᱥᱟᱦᱟᱨᱮᱱ, ᱫᱮᱵᱚᱱ ᱚᱞᱚᱜ ᱵᱚᱭᱦᱟ, ᱫᱮᱵᱚᱱ ᱯᱟᱲᱦᱟᱣ, ᱜᱚᱴᱟ ᱯᱟᱲᱟ ᱚᱞᱚᱜ ᱯᱟᱲᱦᱟᱣ ᱥᱟᱦᱟᱨᱮᱱ᱾ ᱱᱚᱝᱠᱟᱱ ᱥᱟᱢᱴᱟᱣ ᱜᱟᱛᱷᱟ ᱠᱚᱜᱮ ᱜᱟᱹᱛᱷᱱᱤ ᱫᱚ᱾ ᱥᱟᱛᱟᱢ᱾ ᱡᱟᱭ ᱨᱮᱭᱟᱜ ᱩᱱᱩᱫᱩᱜ ᱜᱮ ᱥᱟᱛᱟᱢ ᱫᱚ᱾ ᱡᱮᱢᱚᱱ, ᱟᱞᱮ ᱟᱹᱛᱩ, ᱟᱞᱮ ᱟᱹᱛᱩ ᱨᱟᱹᱥᱤ ᱟᱹᱛᱩ, ᱪᱟᱸᱫᱚ ᱨᱟᱠᱟᱵ ᱪᱟᱸᱫᱚ ᱦᱟᱹᱥᱩᱨ ᱡᱤᱞᱤᱧ ᱠᱩᱞᱦᱤ, ᱠᱩᱞᱦᱤ ᱠᱩᱞᱦᱤ ᱛᱮᱢ ᱟᱬᱜᱚ ᱨᱟᱠᱟᱵ, ᱠᱩᱞᱦᱤ ᱦᱟᱱᱟ ᱥᱟᱦᱟ ᱱᱷᱟᱣᱟ ᱥᱟᱦᱟ ᱚᱲᱟᱜ, ᱪᱮᱛᱟᱱ ᱴᱚᱞᱟ ᱠᱩᱞᱦᱤ ᱢᱩᱪᱟᱹᱫ ᱨᱮᱢᱟ, ᱜᱤᱫᱽᱨᱟᱹ ᱠᱚᱣᱟᱜ ᱧᱟᱯᱟᱢ ᱟᱠᱷᱲᱟ, ᱚᱱᱟ ᱫᱚᱠᱚ ᱢᱮᱛᱟᱜ ᱠᱟᱱᱟ ᱵᱤᱫᱩ ᱪᱟᱸᱫᱟᱱ ᱚᱞ ᱤᱛᱩᱱ ᱟᱥᱲᱟ᱾ ᱠᱩᱞᱦᱤ ᱛᱟᱞᱟᱨᱮ ᱜᱚᱸᱥᱟᱲᱮ, ᱚᱸᱰᱮ ᱢᱟ ᱢᱟᱹᱡᱷᱤ ᱢᱟᱯᱟᱧᱡᱤ ᱠᱚᱣᱟᱜ ᱵᱤᱪᱟᱹᱨ ᱟᱪᱟᱨ ᱟᱠᱷᱲᱟ᱾ ᱞᱟᱛᱟᱨ ᱴᱚᱞᱟ ᱠᱩᱞᱦᱤ ᱢᱩᱪᱟᱹᱫ ᱨᱮ ᱫᱟᱜ ᱞᱩ ᱜᱷᱟᱴ, ᱠᱩᱲᱤ ᱠᱚᱣᱟᱜ ᱞᱮᱠᱪᱟᱨ ᱟᱠᱷᱲᱟ᱾ ᱨᱟᱹᱥᱤ ᱟᱹᱛᱩ ᱟᱠᱷᱲᱟ ᱨᱮ ᱥᱤᱸᱜᱟᱹᱲ ᱞᱟᱜᱽᱬᱮ ᱮᱱᱮᱡ, ᱠᱩᱲᱤ ᱠᱚᱲᱟ ᱠᱚᱣᱟᱜ ᱧᱟᱯᱟᱢ ᱟᱠᱷᱲᱟ᱾ ᱱᱚᱰᱮ ᱟᱞᱮ ᱟᱹᱛᱩ ᱤᱫᱤ ᱠᱟᱛᱮ ᱚᱞ ᱟᱠᱟᱱ ᱛᱮ ᱱᱚᱣᱟ ᱨᱮᱭᱟᱜ ᱥᱟᱛᱟᱢ ᱛᱮᱫ ᱫᱚ ᱟᱞᱮ ᱟᱹᱛᱩ ᱠᱟᱱᱟ᱾ ᱚᱱᱠᱟᱜᱮ ᱥᱟᱸᱭᱟᱫ ᱟᱹᱭᱟᱹᱛ ᱠᱚ ᱥᱟᱯᱲᱟᱣ ᱜᱟᱱ ᱟᱨ ᱡᱚᱲᱟᱣ ᱜᱟᱱ ᱚᱪᱚᱭ ᱨᱮᱭᱟᱜ ᱫᱟᱲᱮ ᱟᱨ ᱛᱟᱹᱨ ᱫᱚ ᱥᱟᱸᱭᱟᱫ᱾ ᱥᱟᱸᱭᱟᱫ ᱫᱚ ᱟᱨᱦᱚᱸ ᱟᱹᱰᱤ ᱞᱮᱠᱟ ᱵᱚ ᱧᱩᱛᱩᱢᱟᱜ ᱠᱟᱱᱟ᱾ ᱥᱟᱶᱦᱟᱭᱮᱫ ᱵᱚᱱᱟᱭ ᱢᱮᱱᱛᱮ ᱥᱟᱸᱭᱟᱫ, ᱥᱟᱶ ᱨᱮᱱᱟᱝ ᱠᱟᱱᱟ ᱢᱮᱱᱛᱮ ᱥᱟᱶᱦᱮᱫ, ᱥᱮᱬᱟᱭᱮᱫ ᱵᱚᱱᱟᱭ ᱢᱮᱱᱛᱮ ᱥᱟᱸᱭᱟᱫ᱾ ᱯᱚᱱᱚᱲ᱾ ᱯᱟᱲᱦᱟᱣ ᱠᱚ ᱪᱮᱫᱚᱜ ᱨᱮᱭᱟᱜ ᱠᱟᱛᱷᱟ ᱜᱮ ᱯᱚᱱᱚᱲ᱾ ᱯᱚᱱᱚᱲ᱾ ᱜᱮᱭᱟᱱ ᱥᱮᱭᱟᱱ ᱜᱩᱱ ᱵᱤᱨᱫᱟᱹ ᱠᱚ ᱢᱮᱱᱟᱜ ᱨᱮᱭᱟᱜ ᱠᱟᱛᱷᱟ ᱟᱨ ᱚᱱᱟ ᱨᱮᱭᱟᱜ ᱫᱟᱲᱮ ᱦᱚᱸ ᱠᱟᱱᱟ᱾ ᱚᱱᱠᱟᱜᱮ ᱠᱚᱱᱚᱲ᱾ ᱥᱤᱵᱤᱞ ᱥᱚᱲᱚᱢ ᱠᱟᱛᱷᱟ ᱟᱨ ᱜᱷᱚᱴᱚᱱ ᱠᱚ ᱨᱮᱭᱟᱜ ᱜᱟᱛᱷᱟ ᱟᱨ ᱚᱱᱟ ᱨᱮᱭᱟᱜ ᱫᱟᱲᱮ ᱦᱚᱸ ᱠᱟᱱᱟ᱾ ᱛᱚᱵᱮ ᱠᱷᱟᱱ ᱛᱮᱦᱮᱧᱟᱜ ᱧᱮᱞᱮᱱ ᱚᱠᱟ ᱞᱮᱠᱟ ᱵᱚᱱ ᱟᱹᱭᱠᱟᱹᱣ ᱠᱮᱜᱼᱟ, ᱠᱚᱢᱮᱱᱴ ᱠᱟᱛᱮ ᱵᱚᱱ ᱵᱟᱲᱟᱭ ᱦᱚᱪᱚ ᱞᱮᱭᱟ᱾ ᱡᱟᱹᱥᱛᱤ ᱦᱚᱲ ᱴᱷᱮᱱ ᱥᱮᱴᱮᱨᱚᱜ ᱞᱟᱹᱜᱤᱫ ᱛᱮ ᱥᱮᱭᱟᱨ ᱧᱚᱜ ᱠᱟᱜ ᱛᱟᱵᱚᱱ ᱢᱟ᱾ ᱟᱨ ᱟᱞᱮ ᱥᱟᱶ ᱥᱩᱫᱟᱹ ᱫᱤᱱ ᱡᱚᱲᱟᱣ ᱛᱟᱦᱮᱱ ᱞᱟᱹᱜᱤᱫ ᱛᱮ ᱟᱞᱮᱭᱟᱜ ᱪᱮᱱᱮᱞ ᱥᱟᱵᱥᱠᱨᱟᱭᱤᱵ ᱧᱚᱜ ᱠᱟᱜ ᱯᱮ᱾ ᱢᱟ ᱛᱚᱵᱮ ᱠᱷᱟᱱ ᱡᱚᱦᱟᱨ ᱜᱮ᱾